ᱥᱟᱱᱟᱢ ᱠᱚ ᱡᱚᱦᱟᱨ ᱜᱮ, ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱟᱨ ᱛᱮᱦᱮᱧ ᱨᱤᱞᱥ ᱵᱮᱱᱟᱣ ᱦᱩᱭᱩᱜ ᱠᱟᱱᱟ, ᱯᱟᱜᱚ ᱜᱮ ᱪᱮᱫ ᱞᱮᱠᱟ ᱠᱷᱟᱨᱟᱯᱮᱜᱼᱟᱭ᱾ ᱟᱨ ᱱᱤᱛᱚᱜ ᱫᱚ ᱱᱟᱦᱟᱜ ᱤᱧ ᱫᱟᱹᱛᱟᱹᱱᱤ ᱧᱚᱜᱚᱜ ᱠᱟᱱᱟ᱾ ᱫᱟᱹᱛᱟᱹᱱᱤ ᱧᱚᱜ ᱦᱩᱭ ᱞᱮᱱᱠᱷᱟᱱ ᱫᱚ ᱛᱚᱵᱚᱱ ᱪᱮᱫ ᱠᱚ ᱱᱟᱥᱛᱟ ᱦᱩᱭᱩᱜᱼᱟ ᱱᱟᱦᱟᱜ, ᱵᱮᱱᱟᱣ ᱠᱟᱜᱼᱟ ᱠᱚ᱾ ᱛᱚ ᱤᱱᱟᱹ ᱯᱚᱨᱮ ᱱᱟᱦᱟᱜ ᱧᱮᱞ ᱦᱩᱭᱩᱜᱼᱟ᱾ ᱟᱨ ᱛᱮᱦᱮᱧ ᱡᱩᱫᱤ ᱯᱟᱜᱚ ᱵᱮᱥᱮ ᱮᱢ ᱠᱮᱜᱼᱟ, ᱛᱚ ᱨᱤᱞᱥ ᱱᱟᱜ ᱤᱧ ᱵᱮᱱᱟᱣᱟ, ᱤᱱᱥᱴᱟᱜᱨᱟᱢ ᱨᱮᱧ ᱟᱲᱟᱜᱟ ᱱᱟᱦᱟᱜ᱾ ᱛᱚ ᱤᱱᱥᱴᱟᱜᱨᱟᱢ ᱨᱮᱱᱟᱜ ᱧᱩᱛᱩᱢ ᱦᱩᱭᱩᱜ ᱠᱟᱱᱟ ᱱᱟᱨᱟᱭᱚᱬ ᱵᱟᱥᱠᱮ᱾ ᱟᱨ ᱡᱩᱫᱤ ᱯᱮ ᱧᱮᱞ ᱫᱟᱲᱮᱭᱟᱜᱼᱟ, ᱛᱚ ᱰᱤᱥᱠᱨᱤᱯᱥᱚᱱ ᱨᱮ ᱱᱟᱦᱟᱜ ᱤᱧ ᱮᱢᱟ᱾ ᱛᱚ ᱱᱚᱰᱮ ᱜᱮ ᱫᱟᱹᱛᱟᱹᱱᱤ ᱞᱮᱱ ᱜᱮᱵᱚᱱ, ᱪᱚᱞᱚ ᱵᱚᱱ ᱪᱟᱞᱟᱣ ᱞᱮᱱ᱾ ᱱᱩᱭ ᱵᱟᱹᱵᱩ ᱢᱤᱫᱴᱟᱝ ᱤᱛᱩᱯᱟ ᱨᱤᱱᱤᱡ ᱞᱮᱠᱟ ᱧᱮᱞᱚᱜ ᱠᱟᱱᱟ ᱯᱮ, ᱡᱟᱠᱤ ᱞᱚᱵᱚ ᱦᱟᱸᱥᱫᱟ ᱛᱟᱹᱠᱤᱱ ᱠᱤᱱ ᱪᱟᱞᱟᱣ ᱟᱠᱟᱱᱟ᱾ ᱡᱟᱠᱤ ᱞᱚᱵᱚ ᱦᱟᱸᱥᱫᱟ ᱛᱟᱹᱠᱤᱱ ᱪᱟᱞᱟᱣ ᱞᱮᱱᱟ ᱠᱤᱱ, ᱚᱠᱟ ᱞᱮᱠᱟᱱᱟᱜ ᱵᱷᱤᱰᱤᱭᱳ ᱠᱤᱱ ᱥᱩᱴ ᱞᱮᱫᱟ᱾ ᱟᱨ ᱩᱱᱠᱩ ᱦᱚᱲ ᱜᱤᱫᱽᱨᱟᱹ ᱠᱚᱠᱤᱱ ᱫᱮᱠᱷᱟᱣᱮᱫ ᱠᱚ ᱛᱟᱦᱮᱸᱜᱼᱟ᱾ ᱛᱚ ᱱᱩᱭ ᱜᱤᱫᱽᱨᱟᱹ ᱦᱚᱸ ᱧᱮᱞᱮ ᱯᱮ, ᱩᱵ ᱛᱟᱭ ᱦᱚᱸ ᱛᱚᱞ ᱟᱠᱟᱫ ᱛᱟᱭᱟ ᱟᱹᱰᱤ ᱡᱷᱟᱠᱟᱥ ᱜᱮ᱾ ᱠᱩᱵᱟ᱾ ᱚᱱᱟ ᱱᱚᱰᱮᱱᱟᱜ ᱤᱧ ᱧᱮᱞᱚᱜ ᱠᱟᱱᱟ᱾ ᱟᱨ ᱪᱮᱫ ᱱᱟᱦᱟᱜ ᱱᱟᱥᱛᱟ ᱟᱠᱟᱫ ᱠᱚ ᱛᱮᱦᱮᱧ ᱫᱚ ᱱᱟᱦᱟᱜ, ᱚᱱᱟ ᱵᱚᱱ ᱧᱮᱞᱟ᱾ ᱛᱚ ᱱᱟᱥᱛᱟ ᱧᱚᱜ ᱦᱩᱭ ᱯᱚᱨᱮ ᱛᱟᱨᱯᱚᱨᱮ ᱵᱚᱱ ᱪᱟᱞᱟᱜᱼᱟ᱾ ᱛᱚ ᱚᱱᱟ ᱥᱟᱶᱛᱮ ᱤᱧ ᱠᱚ ᱟᱹᱜᱩ ᱠᱟᱫᱤᱧᱟ ᱱᱚᱜᱼᱚ ᱱᱚᱣᱟ ᱠᱩᱨᱠᱩᱨᱤ, ᱡᱟᱠᱤ ᱱᱚᱜᱼᱚ ᱱᱚᱣᱟ ᱠᱩᱨᱠᱩᱨᱤ ᱠᱚ ᱟᱹᱜᱩ ᱠᱟᱫᱤᱧᱟ᱾ ᱟᱨ ᱱᱚᱰᱮ ᱫᱚ ᱱᱟᱦᱟᱜ ᱪᱮᱫ ᱟᱹᱲᱩ ᱯᱷᱟᱹᱲᱩ ᱠᱚ ᱵᱷᱟᱡᱟ ᱟᱠᱟᱫᱤᱧᱟ ᱠᱚ, ᱧᱮᱞ ᱦᱩᱭᱩᱜᱼᱟ ᱟᱹᱲᱩ ᱠᱚ᱾ ᱟᱨ ᱱᱚᱰᱮ ᱫᱚ ᱱᱟᱦᱟᱜ ᱡᱟᱠᱤ ᱢᱮᱜᱤ ᱠᱟᱱᱟ, ᱚᱱᱟ ᱪᱮ ᱱᱟᱥᱮᱱᱟᱜ ᱵᱤᱨᱭᱟᱱᱤ ᱠᱟᱱᱟ ᱱᱟᱦᱟᱜ᱾ ᱟᱨ ᱱᱚᱰᱮ ᱫᱚ ᱱᱟᱦᱟᱜ ᱫᱟᱠᱟ, ᱟᱨ ᱱᱚᱰᱮ ᱫᱚ ᱱᱟᱦᱟᱜ ᱡᱟᱠᱤ ᱩᱛᱩ, ᱟᱹᱲᱩ ᱵᱷᱟᱡᱟ ᱠᱚ, ᱠᱚᱵᱤ ᱠᱚ, ᱪᱮ ᱵᱷᱤᱢ ᱯᱷᱤᱢ ᱠᱚᱠᱚ ᱢᱮᱥᱟ ᱟᱠᱟᱜᱼᱟ᱾ ᱟᱨ ᱱᱚᱜᱼᱚ ᱱᱚᱝᱠᱟ ᱡᱚᱢᱟᱜ ᱛᱤᱧ ᱫᱚ ᱛᱮᱦᱮᱧ ᱫᱚᱠᱚ ᱟᱭᱴᱮᱢ ᱧᱚᱜ ᱟᱠᱟᱫᱤᱧᱟ᱾ ᱟᱨ ᱵᱟᱹᱦᱩ ᱛᱤᱧ ᱢᱟ ᱞᱟᱸᱫᱟ ᱵᱟᱲᱟᱭᱮᱫ ᱠᱤᱱ᱾ ᱟᱨ ᱱᱩᱭ ᱱᱚᱰᱮ ᱢᱟ ᱢᱮᱱᱟᱜ ᱟᱠᱟᱫᱮᱭᱟ, ᱞᱟᱡᱟᱣ ᱛᱮ ᱩᱴᱷᱟᱹᱭᱮᱱᱟᱭ ᱮᱨᱮᱞ ᱠᱩᱲᱤ᱾ ᱛᱚᱵᱚᱱ ᱡᱚᱢ ᱞᱮᱜᱮ, ᱪᱚᱞᱚ ᱱᱚᱸᱰᱮ ᱜᱮ ᱤᱧ᱾ ᱱᱚᱸᱰᱮ ᱫᱚ ᱱᱟᱦᱟᱜ ᱟᱭᱳ ᱛᱟᱹᱠᱤᱱ ᱦᱩᱲᱩ ᱠᱤᱱ ᱦᱟᱹᱨᱩᱭᱟ ᱱᱟᱦᱟᱜ, ᱛᱟᱥᱮ ᱞᱟᱹᱜᱤᱫ ᱟᱹᱠᱤᱱ ᱱᱟᱦᱟᱜ᱾ ᱵᱷᱟᱹᱭ, ᱟᱞᱮ ᱴᱷᱮᱱ ᱧᱮᱞ ᱯᱮ, ᱦᱟᱹᱠᱩ ᱠᱚ ᱛᱟᱥᱮ ᱟᱠᱟᱫ ᱠᱚᱣᱟ᱾ ᱧᱮᱞ ᱠᱚᱯᱮ, ᱛᱟᱥᱮ ᱟᱠᱟᱫ ᱠᱚᱣᱟ ᱠᱚ, ᱥᱩᱠᱟᱹ ᱠᱚ ᱵᱮᱱᱟᱣᱮᱫ ᱠᱚᱣᱟ᱾ ᱥᱩᱛᱟᱹᱢ ᱨᱮ ᱟᱠᱟ ᱟᱛᱮ ᱠᱚ ᱛᱟᱥᱮ ᱟᱠᱟᱫ ᱠᱚᱣᱟ᱾ ᱟᱨ ᱡᱚᱢ ᱵᱟᱲᱟ ᱦᱩᱭ ᱟᱛᱮ ᱱᱤᱛᱚᱜ ᱫᱚ ᱱᱟᱦᱟᱜ ᱱᱚᱰᱮ ᱜᱮ ᱱᱟᱦᱟᱜ ᱵᱞᱚᱜ ᱫᱚᱧ ᱮᱱᱰᱮᱜᱼᱟ᱾ ᱡᱩᱫᱤ ᱯᱮ ᱠᱩᱥᱤ ᱟᱠᱟᱫ, ᱞᱟᱭᱤᱠ, ᱥᱮᱭᱟᱨ, ᱥᱟᱵᱥᱠᱨᱟᱭᱤᱵ ᱠᱟᱜ ᱯᱮ᱾ ᱟᱨ ᱤᱧ ᱯᱟᱦᱴᱟ ᱠᱷᱚᱱ ᱥᱟᱹᱜᱩᱱ ᱡᱚᱦᱟᱨ ᱜᱮ᱾ ᱢᱟ ᱛᱚᱵᱮ᱾